ᱡᱚᱛᱚ ᱠᱚ ᱡᱤᱥᱩ ᱢᱟᱹᱥᱤ ᱧᱩᱛᱩᱢ ᱛᱮ ᱤᱧ ᱥᱮᱱ ᱠᱷᱚᱱ ᱡᱚᱦᱟᱨ᱾ ᱤᱧᱟᱹᱜ ᱱᱚᱣᱟ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱛᱮᱦᱮᱧ ᱠᱷᱟᱴᱚ ᱛᱮ ᱤᱥᱚᱨᱟᱜ ᱠᱟᱛᱷᱟ ᱜᱟᱞᱢᱟᱨᱟᱣ ᱨᱮᱭᱟᱜ ᱤᱧ ᱦᱩᱫᱤᱥ ᱟᱠᱟᱫᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱦᱟᱹᱠᱩ ᱡᱟᱞ ᱨᱮᱭᱟᱜ ᱮᱱ᱾ ᱟᱫᱚ ᱱᱚᱣᱟ ᱵᱟᱵᱚᱛ ᱨᱮ ᱵᱟᱭᱵᱮᱞ ᱠᱷᱚᱱ ᱵᱚᱱ ᱧᱮᱞᱟ ᱟᱨ ᱤᱧ ᱯᱟᱲᱦᱟᱣ ᱟᱸᱡᱚᱢ ᱵᱚᱱᱟ᱾ ᱚᱱᱟ ᱫᱚ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 13 ᱨᱮᱭᱟᱜ 47 ᱠᱷᱚᱱ 50 ᱫᱷᱟᱹᱵᱤᱡ ᱨᱮᱭᱟᱜ ᱠᱟᱛᱷᱟ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱵᱚᱱᱟ᱾ ᱱᱚᱝᱠᱟ ᱚᱞ ᱟᱠᱟᱱᱟ᱾ ᱪᱮᱛᱟᱱ ᱨᱮ ᱢᱮᱱᱟᱜᱼᱟ ᱦᱟᱹᱠᱩ ᱡᱟᱞ ᱨᱮᱭᱟᱜ ᱯᱷᱮᱫ᱾ ᱟᱨᱦᱚᱸ ᱥᱮᱨᱢᱟ ᱨᱟᱡᱽ ᱫᱚ ᱫᱚᱨᱭᱟᱣ ᱨᱮ ᱪᱟᱰᱚᱭᱮᱱ ᱟᱨ ᱥᱟᱱᱟᱢ ᱡᱟᱹᱛ ᱦᱟᱹᱠᱩ ᱵᱮᱲ ᱠᱮᱫ ᱠᱚ ᱢᱤᱫᱴᱮᱡ ᱚᱨ ᱡᱟᱞ ᱞᱮᱠᱟᱱᱟ᱾ ᱚᱱᱮ ᱚᱱᱟ ᱯᱮᱨᱮᱡ ᱮᱱ ᱠᱷᱟᱱ ᱜᱷᱩᱴᱩ ᱛᱮᱠᱚ ᱚᱨ ᱨᱟᱠᱟᱵ ᱠᱮᱫ ᱟᱨ ᱫᱩᱲᱩᱵ ᱮᱱᱛᱮ ᱵᱷᱟᱹᱜᱤ ᱵᱷᱟᱹᱜᱤ ᱠᱚ ᱫᱚ ᱵᱷᱟᱡᱟᱱ ᱨᱮᱠᱚ ᱡᱟᱨᱣᱟ ᱠᱮᱫ ᱠᱚ, ᱢᱮᱱᱠᱷᱟᱱ ᱵᱟᱹᱲᱤᱡ ᱵᱟᱹᱲᱤᱡ ᱠᱚ ᱫᱚ ᱵᱟᱦᱨᱮ ᱨᱮᱠᱚ ᱜᱤᱰᱤ ᱠᱟᱫ ᱠᱚ᱾ ᱚᱱᱠᱟ ᱜᱮ ᱡᱩᱜᱽ ᱢᱩᱪᱟᱹᱫ ᱨᱮ ᱦᱩᱭᱩᱜᱼᱟ᱾ ᱫᱩᱛ ᱠᱚᱠᱚ ᱩᱰᱩᱠ ᱦᱤᱡᱩᱜᱼᱟ ᱟᱨ ᱫᱷᱚᱨᱚᱢ ᱦᱚᱲ ᱛᱟᱞᱟ ᱠᱷᱚᱱ ᱵᱟᱹᱲᱤᱡ ᱦᱚᱲ ᱠᱚ ᱵᱷᱮᱜᱟᱨ ᱠᱚᱣᱟ ᱟᱨ ᱥᱮᱸᱜᱮᱞ ᱠᱷᱩᱸᱰ ᱨᱮᱠᱚ ᱠᱷᱟᱫᱽᱞᱮ ᱠᱚᱣᱟ᱾ ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱚᱱ ᱟᱵᱚ ᱪᱮᱫ ᱵᱚᱱ ᱪᱮᱫ ᱫᱟ? ᱱᱚᱰᱮ ᱟᱹᱰᱤ ᱯᱩᱥᱴᱟᱹᱣ ᱛᱮ ᱟᱵᱚ ᱵᱚᱱ ᱧᱟᱢ ᱫᱟ ᱦᱟᱹᱠᱩ ᱡᱟᱞ ᱨᱮᱭᱟᱜ ᱯᱷᱮᱫ᱾ ᱟᱨ ᱱᱚᱰᱮ ᱫᱚ ᱟᱵᱚ ᱦᱩᱫᱤᱥ ᱨᱮᱭᱟᱜ ᱟᱨ ᱱᱚᱣᱟ ᱜᱮ ᱯᱩᱥᱴᱟᱹᱣ ᱵᱚᱱ ᱧᱟᱢ ᱫᱟ ᱡᱮ ᱥᱮᱨᱢᱟ ᱨᱟᱡᱽ ᱫᱚ ᱢᱤᱫᱴᱮᱱ ᱦᱟᱹᱠᱩ ᱡᱟᱞ ᱞᱮᱠᱟᱱᱟ᱾ ᱟᱨ ᱚᱱᱟ ᱫᱚ ᱢᱤᱫᱴᱮᱱ ᱫᱚᱨᱭᱟᱣ ᱨᱮ ᱚᱠᱟᱴᱟᱜ ᱫᱚ ᱡᱟᱞ ᱠᱚ ᱪᱟᱰᱚ ᱠᱮᱫᱟ ᱟᱨ ᱥᱟᱱᱟᱢ ᱡᱟᱹᱛ ᱦᱟᱹᱠᱩ ᱠᱚ ᱵᱮᱲ ᱠᱮᱫ ᱠᱚᱣᱟ᱾ ᱟᱨ ᱩᱱᱠᱩ ᱠᱚ ᱨᱟᱠᱟᱵ ᱠᱮᱫ ᱠᱚᱣᱟ ᱟᱨ ᱜᱷᱩᱴᱩ ᱛᱮ ᱨᱟᱠᱟᱵ ᱠᱟᱛᱮ ᱵᱷᱟᱹᱜᱤ ᱵᱷᱟᱹᱜᱤ ᱠᱚᱫᱚ ᱵᱷᱟᱡᱟᱱ ᱨᱮ ᱟᱨ ᱵᱟᱹᱲᱤᱡ ᱵᱟᱹᱲᱤᱡ ᱠᱚᱫᱚ ᱩᱱᱠᱩ ᱫᱚ ᱵᱟᱨᱦᱮ ᱛᱮ, ᱟᱨ ᱵᱟᱨᱦᱮ ᱛᱮ ᱚᱠᱟᱨᱮ ᱠᱚ ᱩᱰᱩᱠ ᱜᱤᱰᱤ ᱠᱟᱜ ᱠᱚᱣᱟ᱾ ᱟᱨ ᱚᱱᱟᱜᱮ ᱱᱚᱰᱮ ᱢᱮᱱᱫᱟ ᱡᱮ ᱢᱩᱪᱟᱹᱫ ᱫᱤᱱ ᱨᱮᱫᱚ ᱫᱩᱛ ᱠᱚᱠᱚ ᱦᱤᱡᱩᱜᱼᱟ ᱟᱨ ᱵᱷᱟᱹᱜᱤ ᱦᱚᱲ ᱠᱷᱚᱱ ᱵᱟᱹᱲᱤᱡ ᱦᱚᱲ ᱠᱚᱠᱚ ᱵᱟᱪᱷᱟᱣ ᱵᱷᱮᱜᱟᱨ ᱠᱚᱣᱟ ᱟᱨ ᱩᱱᱠᱩ ᱫᱚ ᱨᱟᱜ ᱡᱚᱝ ᱟᱨ ᱛᱚᱜᱚᱡ ᱰᱟᱴᱟ ᱡᱟᱭᱡᱩᱜᱽ ᱱᱚᱨᱚᱠ ᱨᱮᱠᱚ ᱠᱷᱟᱫᱽᱞᱮ ᱠᱚᱣᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱯᱩᱥᱴᱟᱹᱣ ᱟᱵᱚ ᱵᱚᱱ ᱵᱟᱰᱟᱭ ᱧᱟᱢ ᱮᱫᱟ᱾ ᱟᱨ ᱱᱚᱰᱮ ᱠᱷᱚᱱ ᱡᱟᱦᱟᱸᱭ ᱵᱟᱝ ᱵᱩᱡᱷᱟᱹᱣ ᱨᱮᱭᱟᱜ ᱡᱟᱦᱟᱱᱟᱜ ᱠᱟᱛᱷᱟ ᱫᱚ ᱵᱟᱹᱱᱩᱜᱼᱟ᱾ ᱪᱮᱫᱟᱜ ᱱᱚᱰᱮ ᱟᱵᱚ ᱵᱚᱱ ᱵᱩᱡᱷᱟᱹᱣ ᱧᱟᱢ ᱮᱫᱟ ᱡᱮ ᱥᱟᱱᱟᱢ ᱡᱟᱹᱛ ᱦᱟᱹᱠᱩ ᱠᱚ ᱵᱮᱲ ᱠᱮᱫ ᱠᱚ, ᱢᱟᱱᱮ ᱡᱷᱟᱹᱞᱤ ᱨᱮ ᱚᱠᱚᱭ ᱠᱚ ᱡᱷᱟᱹᱞᱤ ᱠᱮᱫ ᱠᱚ, ᱟᱵᱚ ᱛᱤᱱᱟᱹᱜ ᱠᱷᱨᱤᱥᱴᱟᱱ ᱦᱚᱲ, ᱛᱤᱱᱟᱹᱜ ᱫᱚ ᱡᱤᱥᱩ ᱵᱚᱱ ᱟᱸᱜᱚᱪ ᱠᱮᱫᱮ, ᱥᱮᱵᱚᱱ ᱟᱛᱟᱝ ᱠᱟᱫᱮ, ᱥᱮᱵᱚᱱ ᱯᱟᱹᱛᱭᱟᱹᱣ ᱠᱟᱱ, ᱚᱱᱟ ᱨᱮᱭᱟᱜ ᱠᱟᱛᱷᱟ ᱱᱚᱰᱮ ᱵᱚᱱ ᱧᱟᱢ ᱮᱫᱟ᱾ ᱡᱮ ᱛᱤᱱᱟᱹᱜ ᱫᱚ ᱡᱟᱹᱛ ᱡᱟᱹᱛ ᱨᱮᱱ, ᱟᱭᱢᱟ ᱡᱟᱹᱛ ᱨᱮᱱ ᱦᱟᱹᱠᱩ ᱠᱚ ᱡᱷᱟᱹᱞᱤ ᱠᱮᱫ ᱠᱚ, ᱟᱹᱰᱤ ᱩᱛᱟᱹᱨ ᱡᱟᱹᱛ ᱨᱮᱱ ᱠᱚ ᱟᱵᱚ ᱡᱤᱥᱩ ᱵᱚᱱ ᱟᱛᱟᱝ ᱠᱮᱫᱮ᱾ ᱟᱨ ᱵᱚᱱ ᱟᱛᱟᱝ ᱠᱮᱫᱮ ᱨᱮ ᱡᱩᱜᱽ ᱢᱩᱪᱟᱹᱫ ᱨᱮ ᱪᱮᱫ ᱦᱩᱭᱩᱜᱼᱟ? ᱡᱮ ᱤᱥᱥᱚᱨ ᱨᱮᱱ ᱫᱩᱛ ᱠᱚᱫᱚ ᱠᱚ ᱦᱤᱡᱩᱜᱼᱟ ᱟᱨ ᱵᱷᱟᱹᱜᱤ ᱦᱚᱲ ᱠᱷᱚᱱ ᱵᱟᱹᱲᱤᱡ ᱦᱚᱲ ᱠᱚ ᱵᱟᱪᱷᱟᱣ ᱵᱷᱮᱜᱟᱨ ᱠᱚᱣᱟ᱾ ᱱᱚᱣᱟ ᱫᱚ ᱟᱵᱚ ᱯᱩᱥᱴᱟᱹᱣ ᱛᱮᱵᱚᱱ ᱧᱟᱢ ᱮᱫᱟ ᱥᱮ ᱯᱩᱥᱴᱟᱹᱣ ᱵᱟᱰᱟᱭ ᱨᱮᱱᱟᱜ ᱡᱟᱹᱨᱩᱲ ᱠᱟᱱ ᱛᱟᱵᱚᱱᱟ ᱡᱮ ᱚᱠᱚᱭ ᱦᱚᱸ ᱟᱞᱚᱯᱮ ᱦᱩᱫᱤᱥᱟ ᱡᱮ ᱤᱧ ᱫᱚ ᱡᱤᱥᱩᱧ ᱟᱛᱟᱝ ᱠᱟᱫᱮᱭᱟ, ᱤᱧ ᱫᱚᱧ ᱵᱟᱯᱛᱤᱥ ᱟᱠᱟᱱᱟ, ᱤᱧ ᱫᱚᱧ ᱤᱥᱟᱹᱭ ᱦᱚᱲ ᱠᱟᱱᱟ, ᱤᱧ ᱫᱚᱧ ᱜᱤᱨᱡᱟᱹ ᱤᱧ ᱪᱟᱞᱟᱜ ᱠᱟᱱᱟ, ᱟᱨ ᱚᱱᱟᱛᱮ ᱤᱧᱟᱹᱜ ᱫᱚ ᱡᱟᱭᱡᱩᱜᱽ ᱡᱤᱭᱚᱱ ᱫᱚ ᱢᱮᱱᱟᱜ ᱜᱮᱭᱟ᱾ ᱢᱮᱱᱠᱷᱟᱱ ᱚᱱᱟ ᱫᱚ ᱵᱟᱝ᱾ ᱡᱤᱥᱩ ᱫᱚ ᱱᱚᱰᱮ ᱯᱩᱥᱴᱟᱹ ᱯᱩᱥᱴᱤ ᱞᱟᱹᱭᱫᱟ ᱡᱮ ᱵᱷᱟᱹᱜᱤ ᱠᱚ ᱟᱨ ᱵᱟᱹᱲᱤᱡ ᱠᱚ ᱛᱟᱞᱟᱨᱮ ᱵᱷᱮᱜᱟᱨ ᱫᱚ ᱢᱩᱪᱟᱹᱫ ᱨᱮᱫᱚ ᱦᱩᱭᱩᱜ ᱜᱮᱭᱟ᱾ ᱟᱨ ᱚᱱᱟ ᱵᱟᱵᱚᱛ ᱨᱮ ᱟᱵᱚ ᱵᱚᱱ ᱧᱮᱞᱟ ᱡᱮ ᱵᱷᱟᱹᱜᱤ ᱠᱚ ᱟᱨ ᱵᱟᱹᱲᱤᱡ ᱠᱚᱫᱚ ᱠᱚ ᱚᱠᱚᱭ ᱠᱚ ᱠᱟᱱᱟ ᱟᱨ ᱚᱠᱟ ᱞᱮᱠᱟ ᱡᱩᱜᱽ ᱢᱩᱪᱟᱹᱫ ᱨᱮ ᱩᱱᱠᱩ ᱫᱚᱠᱚ ᱵᱷᱮᱜᱟᱨᱚᱜᱼᱟ᱾ ᱟᱵᱚ ᱱᱚᱰᱮ ᱠᱷᱚᱱ ᱵᱚᱱ ᱧᱮᱞᱟ, ᱢᱟᱛᱷᱟᱭ ᱚᱞ ᱠᱟᱜ ᱵᱷᱟᱹᱜᱤ ᱥᱚᱢᱵᱟᱫ 24 ᱨᱮᱭᱟᱜ 45 ᱠᱷᱚᱱ 51 ᱫᱷᱟᱹᱵᱤᱡ᱾ ᱢᱟᱛᱷᱟᱭ ᱚᱞ ᱠᱟᱜ ᱵᱷᱟᱹᱜᱤ ᱥᱚᱢᱵᱟᱫ 24 ᱨᱮᱭᱟᱜ 45 ᱠᱷᱚᱱ 51 ᱫᱷᱟᱹᱵᱤᱡ ᱚᱸᱰᱮ ᱵᱚᱱ ᱧᱮᱞ ᱞᱮᱠᱷᱟᱱ, ᱚᱸᱰᱮ ᱵᱚᱱ ᱧᱟᱢ ᱫᱟᱲᱮᱭᱟᱜ ᱠᱟᱱᱟ ᱯᱟᱹᱛᱭᱟᱹᱨ ᱟᱨ ᱵᱮᱯᱟᱹᱛᱭᱟᱹᱨ ᱜᱚᱞᱟᱢ ᱨᱮᱭᱟᱜ ᱠᱟᱛᱷᱟ᱾ ᱛᱮᱦᱮᱧ ᱱᱚᱰᱮ ᱟᱵᱚ ᱵᱚᱱ ᱧᱟᱢ ᱮᱫᱟ, ᱱᱚᱰᱮ ᱫᱚ ᱱᱚᱣᱟ ᱜᱮᱭ ᱞᱟᱹᱭ ᱮᱫᱟ ᱡᱮ ᱚᱠᱚᱭᱴᱟᱜ ᱦᱚᱲ ᱫᱚ, ᱚᱠᱚᱭᱴᱟᱜ ᱜᱚᱞᱟᱢ ᱫᱚ ᱚᱠᱟᱴᱟᱜ ᱠᱟᱹᱢᱤ ᱢᱮᱱ ᱠᱟᱣᱫᱮ, ᱚᱱᱟ ᱠᱟᱹᱢᱤ ᱨᱮ ᱫᱷᱩᱨᱟᱹᱣ ᱟᱠᱟᱱ ᱢᱮᱱᱟᱭᱟ, ᱟᱨ ᱩᱱᱤ ᱫᱚ ᱢᱤᱫᱴᱮᱱ ᱵᱷᱟᱹᱜᱤ ᱜᱚᱞᱟᱢ ᱠᱟᱱᱟᱭ᱾ ᱢᱮᱱᱠᱷᱟᱱ ᱚᱠᱚᱭ ᱜᱚᱞᱟᱢ ᱫᱚ ᱟᱡ ᱵᱩᱡᱷᱟᱹᱣ ᱨᱮᱭ ᱢᱮᱱ ᱠᱮᱫ, "ᱤᱧ ᱨᱮᱱ ᱠᱤᱥᱟᱹᱬ ᱫᱚᱭ ᱫᱮᱨᱤ ᱜᱮᱭᱟ, ᱤᱧ ᱨᱮᱱ ᱠᱤᱥᱟᱹᱬ ᱫᱚᱭ ᱵᱤᱞᱚᱢ ᱜᱮᱭᱟ, ᱩᱱᱤ ᱫᱚ ᱱᱤᱛ ᱨᱮ ᱵᱟᱭ ᱦᱤᱡᱩᱜᱼᱟ", ᱟᱨ ᱚᱱᱟ ᱞᱮᱠᱟᱛᱮ ᱩᱱᱤ ᱫᱚ ᱟᱡ ᱫᱚ ᱧᱩ ᱵᱩᱞᱩᱜ ᱮ ᱮᱦᱚᱵ ᱮᱱᱟ, ᱥᱮ ᱟᱡ ᱨᱮᱱ ᱥᱚᱸᱜᱮ ᱜᱟᱛᱮ ᱠᱚ ᱫᱟᱫᱟᱞᱮ ᱮᱦᱚᱵ ᱮᱱᱟ᱾ ᱟᱨ ᱩᱱᱤ ᱜᱚᱞᱟᱢ ᱫᱚ ᱛᱤᱱᱨᱮ ᱟᱡ ᱵᱟᱭ ᱵᱟᱰᱟᱭ ᱠᱟᱱ ᱚᱠᱛᱮ ᱨᱮ ᱟᱡ ᱨᱮᱱ ᱢᱟᱹᱞᱤᱠᱮ ᱦᱤᱡᱩᱜᱼᱟ, ᱟᱨ ᱩᱱᱤ ᱫᱚ ᱛᱤᱱᱨᱮ ᱟᱪᱠᱟᱭ ᱦᱤᱡᱩᱜᱼᱟ ᱟᱨ ᱮ ᱦᱮᱡ ᱧᱟᱢᱮᱭᱟ, ᱟᱨ ᱩᱱᱤ ᱫᱚ ᱟᱹᱰᱤ ᱵᱟᱹᱲᱤᱡ ᱮ ᱥᱟᱹᱡᱟᱹᱭ ᱦᱚᱪᱚᱜᱼᱟ᱾ ᱚᱱᱟ ᱠᱟᱛᱷᱟ ᱱᱚᱰᱮ ᱟᱵᱚ ᱵᱚᱱ ᱧᱟᱢ ᱮᱫᱟ ᱡᱮ ᱩᱱᱤᱭᱟᱜ ᱫᱚ ᱨᱟᱜ ᱡᱚᱝ ᱟᱨ ᱛᱚᱜᱚᱡ ᱰᱟᱴᱟ ᱚᱱᱮ ᱡᱟᱭᱡᱩᱜᱽ ᱥᱟᱹᱡᱟᱹᱭ ᱨᱮ ᱩᱱᱤ ᱫᱚ ᱛᱚᱞ ᱠᱟᱛᱮ ᱠᱚ ᱠᱷᱟᱫᱽᱞᱮᱭᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱟᱵᱚ ᱱᱚᱰᱮ ᱠᱷᱚᱱ ᱵᱩᱡᱷᱟᱹᱣ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱛᱤᱦᱤᱧ ᱟᱵᱚ ᱫᱚ ᱛᱤᱦᱤᱧ ᱢᱤᱫᱴᱮᱱ ᱠᱤᱥᱟᱹᱬ ᱞᱮᱠᱟ, ᱚᱠᱚᱭ ᱫᱚ ᱛᱤᱦᱤᱧ ᱟᱵᱚᱭ ᱫᱷᱩᱨᱟᱹᱣ ᱦᱚᱴᱚ ᱠᱟᱜ ᱵᱚᱱ, ᱚᱠᱚᱭ ᱫᱚ ᱟᱵᱚ ᱡᱤᱥᱩ ᱵᱚᱱ ᱟᱛᱟᱝ ᱠᱮᱫᱮ, ᱛᱤᱦᱤᱧ ᱟᱵᱚ ᱵᱚᱱ ᱯᱟᱹᱛᱭᱟᱹᱣ ᱠᱟᱱᱟ ᱡᱮ ᱟᱵᱚ ᱫᱚ ᱡᱟᱭᱡᱩᱜᱽ ᱡᱤᱭᱚᱱ ᱢᱮᱱᱟᱜ ᱛᱟᱵᱚᱱᱟ, ᱟᱵᱚ ᱫᱚ ᱛᱤᱦᱤᱧᱮ ᱮᱢᱟᱫ ᱵᱚᱱᱟ, ᱡᱤᱢᱟᱹᱣᱟᱫ ᱵᱚᱱᱟ ᱤᱥᱚᱨᱟᱜ ᱠᱟᱛᱷᱟ ᱠᱚ᱾ ᱢᱮᱱᱠᱷᱟᱱ ᱟᱢ ᱛᱤᱦᱤᱧ ᱱᱚᱣᱟ ᱤᱥᱚᱨᱟᱜ ᱠᱟᱛᱷᱟ ᱠᱚᱢ ᱜᱟᱱᱰᱚᱱ ᱫᱟ ᱥᱮ ᱵᱟᱝ, ᱯᱟᱲᱦᱟᱣ ᱫᱟᱢ ᱥᱮ ᱵᱟᱝ, ᱟᱨ ᱚᱱᱟ ᱨᱮᱭᱟᱜ ᱠᱟᱛᱷᱟ ᱠᱚᱢ ᱵᱩᱡᱷᱟᱹᱣ ᱫᱟ ᱥᱮ ᱵᱟᱝ, ᱚᱱᱟ ᱞᱮᱠᱟ ᱪᱟᱞᱟᱜ ᱮᱢ ᱠᱷᱚᱡᱽ ᱠᱟᱱᱟ ᱥᱮ ᱵᱟᱝ? ᱥᱮ ᱟᱢ ᱫᱚ ᱱᱩᱭ ᱵᱟᱹᱲᱤᱡ ᱜᱚᱞᱟᱢ ᱞᱮᱠᱟ, ᱢᱤᱢᱤᱫ ᱮᱴᱟᱜ ᱠᱚ ᱦᱚᱲ ᱞᱮᱠᱟ, ᱚᱠᱚᱭ ᱫᱚ ᱛᱤᱦᱤᱧ ᱤᱥᱚᱨ ᱵᱟᱠᱚ ᱵᱟᱰᱟᱭ ᱠᱟᱫᱮ, ᱚᱠᱚᱭ ᱫᱚ ᱡᱤᱥᱩ ᱵᱟᱠᱚ ᱟᱸᱜᱚᱪ ᱟᱠᱟᱫᱮ, ᱚᱠᱚᱭ ᱫᱚ ᱛᱤᱦᱤᱧ ᱟᱠᱚᱣᱟᱜ ᱦᱟᱹᱥ ᱨᱟᱹᱥᱠᱟᱹ ᱨᱮ ᱢᱮᱱᱟᱜ ᱠᱚ, ᱛᱤᱦᱤᱧ ᱩᱱᱠᱩ ᱥᱚᱸᱜᱮ ᱨᱮ ᱟᱢ ᱦᱚᱸᱢ ᱥᱚᱸᱜᱮ ᱠᱟᱱᱟ ᱥᱮ ᱪᱮᱫ? ᱟᱨ ᱚᱱᱟᱜᱮ ᱛᱤᱦᱤᱧ ᱱᱚᱰᱮᱭ ᱢᱮᱱᱫᱟ ᱡᱮ ᱡᱤᱥᱩ ᱫᱚ ᱟᱵᱚ ᱚᱠᱟᱴᱟᱜ ᱮ ᱮᱢ ᱦᱚᱴᱚ ᱟᱠᱟᱫ ᱵᱚᱱ, ᱥᱮ ᱛᱤᱦᱤᱧ ᱟᱵᱚ ᱚᱠᱟᱴᱟᱜ ᱩᱱᱤ ᱵᱚᱱ ᱠᱤᱨᱭᱟᱹᱣ ᱠᱟᱣᱫᱮ, ᱟᱵᱚ ᱵᱚᱱ ᱛᱤᱱᱨᱮ ᱡᱤᱥᱩ ᱵᱚᱱ ᱟᱛᱟᱝ ᱠᱮᱫᱮᱭᱟ, ᱵᱟᱯᱛᱤᱥᱱᱟ ᱵᱚᱱ, ᱤᱥᱚᱨ ᱵᱟᱵᱟ, ᱦᱚᱯᱚᱱ ᱟᱨ ᱥᱚᱱᱚᱨ ᱡᱤᱣᱤ ᱧᱩᱛᱩᱢ ᱛᱮ ᱟᱵᱚ ᱵᱚᱱ ᱵᱟᱯᱛᱤᱥᱱᱟ, ᱱᱚᱣᱟ ᱢᱮᱱ ᱠᱟᱛᱮ ᱱᱚᱣᱟ ᱟᱵᱚ ᱵᱚᱱ ᱟᱸᱜᱚᱪ ᱟᱠᱟᱫᱟ, ᱥᱚᱭᱛᱟᱱ ᱟᱨ ᱩᱱᱤ ᱡᱟᱹᱛ ᱨᱮᱭᱟᱜ ᱡᱚᱛᱚ ᱠᱟᱹᱢᱤ ᱵᱚᱱ ᱵᱟᱹᱜᱤᱭᱟ ᱟᱨ ᱤᱥᱚᱨ ᱵᱟᱵᱟ, ᱦᱚᱯᱚᱱ ᱟᱨ ᱥᱚᱱᱚᱨ ᱡᱤᱣᱤ ᱨᱮᱵᱚᱱ ᱯᱟᱹᱛᱭᱟᱹᱣ ᱠᱟᱱᱟ, ᱚᱱᱟ ᱵᱚᱱ ᱟᱸᱜᱚᱪ ᱟᱠᱟᱫᱟ᱾ ᱢᱮᱱᱠᱷᱟᱱ ᱚᱱᱟ ᱟᱸᱜᱚᱪᱟᱜ ᱟᱵᱚ ᱛᱤᱱᱟᱹᱜ ᱫᱷᱟᱹᱵᱤᱡ ᱵᱚᱱ ᱥᱟᱵ ᱫᱚᱦᱚ ᱟᱠᱟᱫᱟ? ᱥᱮ ᱮᱠᱮᱱ ᱟᱵᱚ ᱫᱚ ᱟᱞᱟᱝ ᱛᱮ ᱥᱮ ᱞᱩᱴᱤ ᱛᱮᱜᱮ ᱵᱚᱱ ᱚᱱᱟ ᱵᱚᱱ ᱟᱸᱜᱚᱪ ᱠᱮᱫᱟ? ᱟᱨ ᱱᱤᱛ ᱫᱚ ᱟᱵᱚᱣᱟᱜ ᱠᱟᱹᱢᱤ ᱠᱚᱫᱚ ᱪᱮᱫ ᱩᱱᱠᱩ ᱢᱟᱨᱮ ᱥᱚᱢᱟᱡᱽ ᱨᱮᱱ ᱦᱚᱲ ᱠᱚ ᱞᱮᱠᱟ? ᱥᱮ ᱚᱠᱚᱭ ᱫᱚ ᱵᱮᱯᱟᱹᱛᱭᱟᱹᱨ ᱠᱚ ᱞᱮᱠᱟ, ᱚᱠᱚᱭ ᱫᱚ ᱡᱤᱥᱩ ᱵᱟᱠᱚ ᱟᱸᱜᱚᱪ ᱠᱚ ᱞᱮᱠᱟ, ᱩᱱᱠᱩ ᱞᱮᱠᱟ ᱢᱮᱱᱟᱜ ᱵᱚᱱᱟ ᱥᱮ ᱪᱮᱫ? ᱟᱨ ᱚᱱᱟᱜᱮ ᱛᱤᱦᱤᱧ ᱱᱚᱰᱮ ᱢᱮᱱᱫᱟ ᱡᱮ ᱚᱠᱚᱭ ᱫᱚ ᱚᱱᱟᱭ ᱟᱸᱜᱚᱪ ᱟᱠᱟᱫᱟ ᱟᱨ ᱚᱱᱟ ᱟᱸᱜᱚᱪᱟᱜ ᱱᱤᱛ ᱚᱱᱟ ᱫᱷᱩᱨᱟᱹᱣ ᱨᱮᱜᱮ ᱢᱮᱱᱟᱭᱟ, ᱛᱤᱦᱤᱧ ᱚᱱᱟ ᱞᱮᱠᱟᱭ ᱪᱟᱞᱟᱜ ᱠᱟᱱᱟ, ᱚᱠᱟᱴᱟᱜ ᱟᱸᱜᱚᱪ ᱟᱠᱟᱫᱟ, ᱡᱤᱥᱩᱭ ᱟᱸᱜᱚᱪ ᱠᱟᱣᱫᱮᱭᱟ, ᱤᱥᱚᱨᱮ ᱟᱸᱜᱚᱪ ᱠᱟᱣᱫᱮᱭᱟ ᱟᱨ ᱚᱱᱟ ᱞᱮᱠᱟᱭ ᱪᱟᱞᱟᱜ ᱠᱟᱱᱟ᱾ ᱡᱩᱫᱤ ᱚᱱᱟ ᱞᱮᱠᱟ ᱡᱩᱫᱤ ᱩᱱᱤ ᱦᱮᱡ ᱧᱟᱢ ᱞᱮᱠᱷᱟᱱ ᱟᱡ ᱨᱮᱱ ᱠᱤᱥᱟᱹᱬ ᱩᱱᱤ ᱫᱚ ᱢᱤᱫᱴᱮᱱ ᱵᱷᱟᱹᱜᱟᱱ ᱜᱚᱞᱟᱢ ᱢᱮᱱ ᱠᱟᱛᱮ ᱮ ᱵᱤᱠᱟᱹᱜ ᱠᱟᱱᱟ᱾ ᱢᱮᱱᱠᱷᱟᱱ ᱚᱠᱚᱭ ᱫᱚ ᱱᱚᱰᱮ ᱟᱡ ᱥᱚᱸᱜᱮ ᱨᱮᱱ ᱜᱚᱞᱟᱢ ᱠᱚ ᱥᱮ ᱟᱡ ᱫᱚ ᱡᱚᱢ ᱧᱩ ᱮᱦᱚᱵ ᱱᱟ, ᱵᱩᱞᱩᱜ ᱮᱦᱚᱵ ᱱᱟ, ᱟᱡ ᱥᱚᱸᱜᱮ ᱨᱮᱱ ᱜᱚᱞᱟᱢ ᱠᱚ ᱫᱟᱫᱟᱞᱮ ᱮᱦᱚᱵ ᱱᱟ᱾ ᱛᱮᱦᱮᱧ ᱟᱢ ᱧᱮᱞᱛᱮ, ᱛᱮᱦᱮᱧ ᱟᱢ ᱚᱠᱚᱭ ᱫᱚ ᱤᱥᱚᱨᱟᱜ ᱠᱟᱛᱷᱟ ᱠᱚ ᱵᱟᱢ ᱢᱚᱱᱮᱭᱟᱜ ᱠᱟᱱ, ᱛᱮᱦᱮᱧ ᱟᱢ ᱚᱠᱚᱭ ᱫᱚ ᱤᱥᱚᱨᱟᱜ ᱫᱟᱭᱟ ᱫᱟᱱ ᱠᱚ ᱵᱟᱢ ᱜᱟᱱᱰᱚᱱᱮᱫ ᱠᱟᱱ, ᱩᱱᱤᱭᱟᱜ ᱠᱟᱛᱷᱟ ᱠᱚ ᱵᱟᱢ ᱦᱩᱫᱤᱥ ᱡᱚᱝᱟᱱ ᱠᱟᱱ, ᱟᱨ ᱚᱱᱮ ᱟᱢ ᱧᱮᱞᱛᱮ ᱢᱤᱢᱤᱫ ᱦᱚᱲ ᱚᱱᱠᱟ ᱠᱚ ᱪᱟᱞᱟᱜ ᱠᱟᱱ ᱛᱟᱦᱮᱸᱫ᱾ ᱵᱚᱭᱦᱟ ᱢᱤᱥᱨᱟ ᱠᱚ, ᱛᱮᱦᱮᱧ ᱚᱱᱟ ᱫᱚ ᱢᱤᱫᱴᱮᱱ ᱟᱹᱰᱤ ᱵᱟᱹᱲᱤᱡ ᱥᱮ ᱥᱟᱹᱡᱟᱹᱭᱚᱜ ᱨᱮᱭᱟᱜ ᱢᱤᱫᱴᱮᱱ ᱦᱚᱨ ᱠᱟᱱᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱟᱵᱚ ᱵᱚᱱ ᱧᱟᱢ ᱮᱫᱟ, ᱟᱵᱚ ᱚᱠᱚᱭ ᱫᱚ ᱤᱥᱥᱚᱨ ᱡᱩᱫᱤ ᱟᱵᱚ ᱵᱚᱱ ᱵᱮᱢᱟᱱᱚᱛ ᱞᱮᱠᱷᱟᱱ, ᱟᱵᱚ ᱫᱚ ᱯᱟᱹᱦᱤᱞᱟᱜ ᱜᱮ ᱚᱠᱚᱭ ᱫᱚ ᱢᱟᱨᱮ ᱥᱚᱢᱟᱡᱽ ᱨᱮᱵᱚᱱ ᱛᱟᱦᱮᱸ ᱠᱟᱱ, ᱚᱠᱚᱭ ᱫᱚ ᱤᱥᱥᱚᱨ ᱵᱟᱵᱚᱱ ᱩᱨᱩᱢ ᱠᱟᱫᱮ ᱛᱟᱦᱮᱸ ᱠᱟᱱ, ᱡᱤᱥᱩ ᱵᱟᱵᱚᱱ ᱟᱛᱟᱝ ᱠᱟᱫᱮ ᱛᱟᱦᱮᱸ ᱠᱟᱱ, ᱩᱱᱨᱮ ᱪᱮᱫ ᱠᱚᱵᱚᱱ ᱪᱟᱞ ᱪᱚᱞᱚᱱ ᱞᱮᱫᱟ, ᱥᱮ ᱚᱱᱠᱟᱱ ᱠᱚ ᱪᱮᱫ ᱞᱮᱠᱟ ᱠᱚ ᱪᱟᱞ ᱪᱚᱞᱚᱱ ᱮᱫᱟ, ᱪᱮᱫ ᱟᱵᱚ ᱦᱚᱸ ᱚᱱᱠᱟ ᱵᱚᱱ ᱪᱟᱞ ᱪᱚᱞᱚᱱ ᱮᱫᱟ ᱥᱮ ᱪᱮᱫ? ᱟᱨ ᱚᱱᱟᱜᱮ ᱛᱮᱦᱮᱧ ᱟᱵᱚ ᱵᱚᱱ ᱧᱟᱢ ᱮᱫᱟ ᱡᱮ ᱱᱚᱰᱮ ᱫᱚ ᱯᱩᱥᱴᱟᱹᱣ ᱮ ᱞᱟᱹᱭ ᱟᱵᱚᱱ ᱠᱟᱱᱟ, ᱡᱩᱫᱤ ᱡᱟᱦᱟᱸᱭ ᱟᱡᱟᱜ ᱟᱸᱜᱚᱪᱟᱜ ᱵᱟᱹᱜᱤ ᱠᱟᱛᱮᱫ, ᱚᱱᱟ ᱠᱚ ᱦᱤᱲᱤᱧ ᱠᱟᱛᱮᱫ, ᱡᱩᱫᱤ ᱟᱨᱦᱚᱸ ᱵᱟᱹᱲᱤᱡᱟᱜ ᱨᱮᱜᱮ ᱡᱩᱫᱤ ᱢᱮᱱᱟᱭ ᱠᱷᱟᱱ, ᱩᱱᱤ ᱠᱟᱹᱠᱟᱹᱭ ᱠᱟᱱ ᱨᱮᱜᱮ ᱢᱮᱱᱟᱭ ᱠᱷᱟᱱ, ᱟᱨ ᱢᱤᱢᱤᱫ ᱦᱚᱲ ᱠᱚ ᱠᱟᱹᱠᱟᱹᱭ ᱨᱮᱭᱟᱜ ᱮ ᱥᱚᱸᱜᱮᱭᱮᱫ ᱠᱚ ᱠᱷᱟᱱ, ᱟᱨ ᱩᱱᱤ ᱜᱳᱞᱟᱢ ᱫᱚ ᱛᱤᱱᱨᱮ ᱟᱡᱨᱮᱱ ᱠᱤᱥᱟᱹᱬ ᱡᱤᱥᱩᱭ ᱦᱤᱡᱩᱜᱼᱟ ᱟᱹᱰᱤ ᱟᱪᱠᱟ ᱜᱮ, ᱟᱨ ᱩᱱ ᱦᱤᱞᱳᱜ ᱫᱚ ᱩᱱᱤ ᱫᱚ ᱟᱹᱰᱤ ᱵᱮᱵᱟᱹᱲᱤᱡ ᱮ ᱥᱟᱹᱡᱟᱹᱭ ᱦᱚᱪᱚᱜᱼᱟ᱾ ᱵᱚᱭᱦᱟ ᱢᱤᱥᱨᱟ ᱠᱚ, ᱛᱮᱦᱮᱧ ᱯᱩᱥᱴᱟᱹᱣ ᱟᱵᱚ ᱱᱚᱰᱮ ᱵᱚᱱ ᱧᱟᱢ ᱮᱫᱟ ᱡᱮ ᱟᱵᱚ ᱛᱤᱱᱟᱹᱜ ᱡᱤᱥᱩ ᱵᱚᱱ ᱟᱸᱜᱚᱪ ᱟᱠᱟᱫᱮ, ᱟᱨ ᱚᱸᱰᱮ ᱠᱷᱚᱱ ᱜᱮ ᱟᱵᱚ ᱴᱷᱮᱱ, ᱟᱵᱚ ᱞᱟᱹᱜᱤᱫ ᱵᱟᱪᱷᱟᱣᱟᱜ ᱥᱮ ᱵᱚᱱ ᱵᱟᱪᱷᱟᱣ ᱦᱚᱪᱚᱜᱼᱟ᱾ ᱟᱨ ᱚᱱᱟᱛᱮ ᱡᱮᱢᱚᱱ ᱟᱵᱚ ᱵᱚᱱ ᱟᱣᱫᱟᱱᱚᱜ ᱟᱨ ᱵᱚᱱ ᱵᱩᱡᱷᱟᱹᱣ ᱧᱟᱢ, ᱥᱮ ᱵᱚᱱ ᱠᱩᱨᱩᱢᱩᱴᱩ ᱡᱚᱝ, ᱡᱮᱢᱚᱱ ᱟᱵᱚᱣᱟᱜ ᱡᱤᱣᱤ ᱵᱚᱱ ᱵᱟᱧᱪᱟᱣ ᱫᱟᱲᱮᱭᱟᱜ, ᱡᱮᱢᱚᱱ ᱟᱵᱚᱨᱮᱱ ᱠᱤᱥᱟᱹᱬ ᱡᱤᱥᱩ ᱢᱟᱹᱥᱤ ᱟᱹᱰᱤ ᱟᱪᱠᱟᱭ ᱦᱤᱡᱩᱜ ᱨᱮ, ᱡᱮᱢᱚᱱ ᱟᱵᱚ ᱫᱚ ᱩᱱᱤ ᱚᱠᱟ ᱵᱚᱱ ᱟᱸᱜᱚᱪ ᱠᱟᱣᱫᱮ, ᱚᱱᱟ ᱠᱟᱹᱢᱤ ᱫᱷᱩᱨᱟᱹᱣ ᱟᱠᱟᱱᱮ ᱧᱟᱢ ᱵᱚᱱ, ᱟᱨ ᱚᱱᱟ ᱥᱮᱫ ᱛᱮ ᱢᱤᱫᱴᱮᱱ ᱵᱟᱜᱟᱱ ᱠᱚᱵᱚᱱ ᱦᱩᱭ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱰᱮ ᱠᱷᱚᱱ ᱟᱵᱚ ᱯᱩᱥᱴᱟᱹ ᱯᱩᱥᱴᱤ ᱵᱚᱱ ᱧᱟᱢ ᱮᱫᱟ, ᱡᱮᱢᱚᱱ ᱚᱠᱟ ᱟᱵᱚ ᱫᱚ ᱚᱠᱟᱴᱟᱜ ᱵᱷᱟᱨ ᱵᱚᱱ ᱧᱟᱢ ᱟᱠᱟᱫ, ᱚᱠᱟᱴᱟᱜ ᱫᱚ ᱟᱵᱚ ᱵᱚᱱ ᱟᱸᱜᱚᱪ ᱟᱠᱟᱫ, ᱚᱱᱟ ᱠᱟᱹᱢᱤ ᱨᱮᱜᱮ ᱫᱷᱩᱨᱟᱹᱣ ᱟᱠᱟᱱ ᱵᱚᱱ ᱛᱟᱦᱮᱸᱫ᱾ ᱡᱮᱢᱚᱱ ᱫᱚᱲᱦᱟ ᱛᱮ ᱵᱟᱹᱲᱤᱡᱟᱜ ᱥᱮ ᱥᱚᱭᱛᱟᱱᱟᱜ ᱠᱟᱹᱢᱤ ᱨᱮ ᱨᱤᱡ ᱨᱚᱝ ᱨᱮ ᱧᱩ ᱵᱩᱞᱩᱜ ᱟᱨ ᱨᱤᱡ ᱨᱚᱝ ᱟᱨ ᱡᱷᱚᱜᱽᱲᱟ, ᱞᱟᱹᱲᱦᱟᱹᱭ, ᱦᱤᱥᱠᱟᱹ, ᱵᱟᱹᱰᱟᱹᱭ, ᱞᱟᱞᱚᱪ ᱟᱨ ᱮᱢᱟᱱ ᱛᱮᱭᱟᱜ ᱛᱤᱱᱟᱹᱜ ᱫᱚ ᱵᱟᱹᱲᱤᱡᱟᱜ ᱠᱟᱱ, ᱚᱠᱟᱴᱟᱜ ᱫᱚ ᱠᱟᱹᱭ ᱠᱟᱱ, ᱡᱮᱢᱚᱱ ᱚᱱᱟ ᱠᱟᱹᱭ ᱠᱚᱫᱚ ᱢᱤᱫᱴᱮᱡ ᱢᱤᱫᱴᱮᱡ ᱛᱮ ᱟᱵᱚ ᱵᱚᱱ ᱵᱟᱰᱟᱭ ᱫᱟᱲᱮᱭᱟᱜ ᱟᱨ ᱵᱚᱱ ᱵᱩᱡᱷᱟᱹᱣ ᱫᱟᱲᱮᱭᱟᱜ, ᱩᱨᱩᱢ ᱫᱟᱲᱮᱭᱟᱜ ᱟᱨ ᱚᱱᱟ ᱠᱚᱵᱚᱱ ᱵᱟᱹᱜᱤ ᱟᱨ ᱵᱚᱱ ᱵᱟᱹᱜᱤ ᱥᱮᱫ ᱛᱮ ᱡᱮᱢᱚᱱ ᱤᱥᱥᱚᱨᱟᱜ ᱦᱚᱨ ᱨᱮ, ᱡᱤᱭᱚᱱ ᱨᱮᱭᱟᱜ ᱦᱚᱨ ᱨᱮ ᱡᱮᱢᱚᱱ ᱵᱚᱱ ᱛᱟᱲᱟᱢ, ᱚᱠᱟᱴᱟᱜ ᱫᱚ ᱤᱥᱥᱚᱨᱮ ᱠᱩᱥᱤᱭᱟᱜ ᱠᱟᱱ, ᱚᱱᱟ ᱡᱮᱢᱚᱱ ᱵᱚᱱ ᱵᱩᱡᱷᱟᱹᱣ ᱧᱟᱢ ᱫᱟᱲᱮᱭᱟᱜ ᱟᱨ ᱚᱱᱟ ᱞᱮᱠᱟ ᱵᱚᱱ ᱛᱟᱲᱟᱢ᱾ ᱟᱨ ᱚᱱᱟ ᱥᱮᱫ ᱛᱮ ᱡᱮᱢᱚᱱ ᱡᱤᱥᱩ ᱢᱟᱹᱥᱤ ᱫᱚᱥᱟᱨ ᱦᱤᱡᱩᱜ ᱨᱮ ᱥᱮ ᱟᱵᱚ ᱟᱪᱠᱟ ᱜᱮ ᱡᱩᱫᱤ ᱱᱚᱣᱟ ᱫᱷᱟᱹᱨᱛᱤ ᱠᱷᱚᱱ ᱟᱵᱚ ᱪᱟᱞᱟᱜ ᱦᱩᱭᱩᱜ ᱛᱟᱵᱚᱱ ᱨᱮ, ᱡᱮᱢᱚᱱ ᱟᱵᱚ ᱫᱚ ᱟᱵᱚᱣᱟᱜ ᱠᱟᱹᱢᱤ ᱠᱚᱵᱚᱱ ᱤᱫᱤ ᱛᱚᱨᱟ ᱫᱟᱲᱮᱭᱟᱜᱼᱟ᱾ ᱮᱱᱛᱮ ᱟᱵᱚ ᱵᱚᱱ ᱧᱟᱢ ᱫᱟᱲᱮᱭᱟᱜᱼᱟ, ᱡᱚᱦᱚᱱ ᱥᱚᱫᱚᱨ 14 ᱨᱮᱭᱟᱜ 13 ᱨᱮᱵᱚᱱ ᱧᱮᱞ ᱠᱷᱟᱱ, ᱚᱸᱰᱮ ᱵᱚᱱ ᱧᱟᱢᱟ ᱡᱮ ᱥᱟᱱᱟᱢ ᱢᱟᱱᱣᱟ ᱠᱚᱜᱮ ᱟᱠᱚᱣᱟᱜ ᱠᱟᱹᱢᱤ ᱠᱚ ᱤᱫᱤ ᱛᱚᱨᱟᱭᱟ᱾ ᱛᱮᱦᱮᱧ ᱟᱵᱚᱣᱟᱜ ᱦᱚᱲᱢᱚ ᱵᱚᱱ ᱵᱟᱹᱜᱤ ᱦᱚᱴᱚᱣᱟᱜᱼᱟ ᱱᱚᱣᱟ ᱫᱷᱟᱹᱨᱛᱤ ᱨᱮᱜᱮ, ᱢᱮᱱᱠᱷᱟᱱ ᱟᱵᱚᱣᱟᱜ ᱠᱟᱹᱢᱤ ᱠᱚᱵᱚᱱ ᱤᱫᱤ ᱛᱚᱨᱟᱭᱟ᱾ ᱟᱨ ᱚᱱᱟ ᱛᱮᱜᱮ ᱟᱵᱚ ᱵᱚᱱ ᱵᱟᱰᱟᱭᱟ, ᱥᱮᱨᱮᱧ ᱠᱚᱨᱮ ᱵᱚᱱ ᱥᱮᱨᱮᱧ ᱫᱟ ᱡᱮ ᱫᱷᱟᱹᱨᱛᱤ ᱨᱮᱜᱮ ᱫᱷᱚᱨᱚᱢ ᱥᱟᱸᱫᱮᱥ ᱫᱚ ᱠᱤᱨᱤᱧ ᱡᱚᱝ ᱯᱮ᱾ ᱛᱮᱦᱮᱧ ᱟᱢ ᱪᱮᱫ ᱥᱟᱸᱫᱮᱥᱮᱢ ᱠᱤᱨᱤᱧ ᱡᱚᱝᱟᱱ ᱠᱟᱱᱟ? ᱪᱮᱫ ᱚᱱᱟ ᱫᱷᱚᱨᱚᱢ ᱥᱟᱸᱫᱮᱥ ᱠᱤᱨᱤᱧ ᱡᱚᱝ ᱞᱟᱹᱜᱤᱫ ᱟᱢᱮᱢ ᱜᱟᱜᱚᱪᱚᱜ ᱠᱟᱱᱟ ᱥᱮ ᱵᱟᱝ? ᱚᱱᱟᱛᱮ ᱡᱮᱢᱚᱱ ᱡᱚᱛᱚ ᱦᱚᱲ ᱟᱵᱚ ᱚᱱᱟ ᱫᱷᱚᱨᱚᱢ ᱥᱟᱸᱫᱮᱥ ᱫᱚ ᱡᱮᱢᱚᱱ ᱤᱥᱥᱚᱨᱮ ᱵᱟᱹᱥᱩᱫᱟᱜ ᱞᱮᱠ ᱥᱟᱸᱫᱮᱥ ᱟᱵᱚ ᱚᱱᱟ ᱥᱟᱶᱛᱮ ᱡᱮᱢᱚᱱ ᱟᱵᱚᱣᱟᱜ ᱜᱩᱡᱩᱜ ᱨᱮᱵᱚᱱ ᱤᱫᱤ ᱛᱚᱨᱟᱭ ᱟᱨ ᱚᱱᱠᱟᱛᱮ ᱯᱨᱚᱵᱷᱩ ᱴᱷᱮᱱ ᱡᱮᱢᱚᱱ ᱟᱹᱭᱫᱟᱹᱨᱤ ᱵᱚᱱ ᱧᱟᱢ, ᱡᱟᱭᱡᱩᱜᱽ ᱡᱤᱭᱚᱱ᱾ ᱟᱫᱚ ᱱᱚᱣᱟ ᱠᱷᱟᱴᱚ ᱵᱷᱟᱹᱜᱤ ᱥᱚᱢᱵᱟᱫ ᱛᱮ ᱞᱟᱹᱭ ᱠᱟᱛᱮᱧ ᱢᱩᱪᱟᱹᱫ ᱮᱫ ᱛᱟᱵᱚᱱᱟ᱾ ᱛᱮᱦᱮᱧ ᱛᱤᱱᱟᱹᱜ ᱦᱚᱲ ᱱᱚᱣᱟ ᱯᱮ ᱠᱩᱥᱤᱭᱟᱫᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱟᱨ ᱚᱱᱠᱟᱛᱮ ᱡᱮᱢᱚᱱ ᱥᱟᱨᱮᱡ ᱫᱤᱱ ᱨᱮ ᱤᱧᱟᱹᱜ ᱱᱟᱣᱟ ᱵᱷᱤᱰᱤᱭᱳ ᱠᱚ ᱟᱯᱮ ᱯᱮ ᱧᱟᱢ ᱫᱟᱲᱮᱭᱟᱜ ᱟᱨ ᱤᱥᱥᱚᱨᱟᱜ ᱠᱟᱛᱷᱟ ᱠᱚᱯᱮ ᱪᱮᱫ ᱫᱟᱲᱮᱭᱟᱜ᱾ ᱟᱨ ᱚᱱᱟ ᱥᱮᱫ ᱛᱮ ᱡᱩᱫᱤ ᱡᱟᱦᱟᱸᱭ ᱡᱟᱦᱟᱱᱟᱜ ᱵᱟᱰᱟᱭ ᱡᱚᱝ ᱵᱟᱵᱚᱫ ᱨᱮ ᱡᱩᱫᱤ ᱛᱟᱦᱮᱱ ᱛᱟᱭ ᱠᱷᱟᱡ, ᱠᱚᱢᱮᱱᱴᱥ ᱨᱮᱯᱮ ᱞᱟᱹᱭᱟᱹᱧᱟᱹ, ᱟᱨ ᱚᱱᱟ ᱥᱮᱫ ᱛᱮ ᱡᱮᱢᱚᱱ ᱫᱟᱲᱮᱭᱟᱜ ᱵᱷᱳᱨ ᱤᱥᱥᱚᱨᱟᱜ ᱠᱟᱛᱷᱟ ᱵᱟᱭᱵᱮᱞ ᱠᱷᱚᱱᱤᱧ ᱞᱟᱹᱭ ᱫᱟᱲᱮᱭᱟᱯᱮ, ᱟᱨ ᱡᱚᱛᱚ ᱦᱚᱲ ᱜᱮ ᱡᱮᱢᱚᱱ ᱡᱟᱭᱡᱩᱜᱽ ᱡᱤᱭᱚᱱ ᱨᱮᱱ ᱟᱹᱭᱫᱟᱹᱨᱤ ᱠᱚᱵᱚᱱ ᱦᱩᱭᱩᱜ᱾ ᱱᱤᱭᱟᱹ ᱠᱚ ᱞᱟᱹᱭ ᱠᱟᱛᱮᱧ ᱢᱩᱪᱟᱹᱫ ᱠᱮᱫᱟ᱾ ᱫᱚᱥᱟᱨᱟᱜ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱡᱤᱥᱩ ᱢᱟᱹᱥᱤ ᱧᱩᱛᱩᱢ ᱛᱮ ᱡᱚᱛᱚ ᱦᱚᱲ ᱠᱚ ᱡᱚᱦᱟᱨ᱾